ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱵᱟᱹᱥᱤᱭᱟᱹᱢ ᱵᱮᱣᱨᱟ ᱠᱷᱚᱵᱚᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱯᱩᱭᱞᱩ ᱨᱮᱵᱚᱱ ᱧᱮᱞᱟ ᱛᱮᱦᱮᱧᱟᱜ ᱦᱮᱰᱞᱟᱭᱤᱱᱥ ᱠᱚ᱾ ᱡᱚᱢᱢᱩ ᱠᱟᱥᱢᱤᱨ ᱨᱮᱱᱟᱜ ᱩᱛᱱᱟᱹᱣ ᱟᱨ ᱫᱟᱨᱟᱭ ᱠᱟᱱ 2024 ᱞᱳᱠᱥᱚᱵᱷᱟ ᱵᱟᱪᱷᱱᱟᱣ ᱵᱟᱠᱷᱨᱟᱛᱮ ᱱᱚᱨᱮᱱᱫᱨᱚ ᱢᱳᱫᱤ ᱦᱚᱞᱟ ᱡᱚᱢᱢᱩ ᱠᱟᱥᱢᱤᱨ ᱨᱮᱱ 14 ᱜᱚᱴᱟᱝ ᱱᱮᱛᱟ ᱥᱟᱶ ᱮ ᱜᱟᱞᱚᱪ ᱠᱮᱫᱟ᱾ ᱳᱭᱮᱥᱴ ᱵᱮᱝᱜᱚᱞ ᱨᱟᱡᱽᱟᱹᱨᱤ ᱨᱮ ᱫᱚᱞ ᱵᱚᱫᱚᱞ ᱠᱷᱮᱞ ᱛᱚᱸᱜᱮ ᱨᱮᱜᱮ ᱢᱮᱱᱟᱜᱼᱟ᱾ ᱦᱚᱞᱟ ᱵᱤᱨᱵᱷᱩᱢ ᱦᱚᱱᱚᱛ ᱨᱮ 105 ᱜᱚᱴᱟᱝ ᱵᱤᱡᱮᱯᱤ ᱠᱟᱹᱢᱤᱭᱟᱹ ᱴᱤᱮᱢᱥᱤ ᱨᱮᱠᱚ ᱥᱮᱞᱮᱫ ᱮᱱᱟ᱾ ᱳᱰᱤᱥᱟ ᱯᱚᱱᱚᱛ ᱥᱤᱨᱟᱹ ᱢᱚᱱᱛᱨᱤ ᱱᱚᱵᱤᱱ ᱯᱟᱴᱱᱟᱭᱮᱠ ᱦᱚᱞᱟ ᱤᱨᱟᱹᱞ ᱜᱚᱴᱟᱝ ᱦᱚᱱᱚᱛ ᱨᱮ ᱞᱤᱠᱩᱭᱤᱰ ᱢᱮᱰᱤᱠᱮᱞ ᱚᱠᱥᱤᱡᱮᱱ ᱯᱞᱟᱱᱴ ᱟᱨ ᱯᱤᱮᱥᱮ ᱯᱞᱟᱱᱴ ᱨᱮᱱᱟᱜ ᱵᱩᱱᱤᱭᱟᱫᱤ ᱫᱷᱤᱨᱤ ᱛᱷᱟᱯᱚᱱ ᱠᱟᱹᱢᱤ ᱦᱚᱨᱟᱭ ᱩᱨᱟᱹᱞ ᱠᱮᱫᱟ᱾ ᱡᱷᱟᱲᱠᱷᱚᱸᱰ ᱠᱷᱩᱸᱴᱤ ᱦᱚᱱᱚᱛ ᱨᱮᱭᱟᱜ ᱴᱤᱢᱞᱟᱹ ᱟᱹᱛᱩ ᱨᱮᱱᱟᱜ ᱡᱟᱦᱮᱨ ᱛᱷᱟᱱ ᱨᱮ ᱯᱩᱞᱤᱥ ᱠᱮᱢᱯ ᱠᱚ ᱛᱮᱭᱟᱨᱮᱫ ᱠᱟᱱ ᱛᱟᱦᱮᱸᱱ, ᱢᱮᱱᱠᱷᱟᱱ ᱟᱹᱛᱩ ᱦᱚᱲᱟᱜ ᱞᱟᱹᱭ ᱫᱷᱚᱨᱚᱢ ᱴᱷᱟᱶ ᱨᱮ ᱠᱮᱢᱯ ᱵᱟᱝ ᱠᱚ ᱛᱮᱭᱟᱨ ᱦᱚᱪᱚᱣᱟᱜᱼᱟ᱾ ᱛᱮᱦᱮᱧ ᱳᱰᱤᱥᱟ ᱯᱚᱱᱚᱛ ᱨᱮᱱᱟᱜ ᱵᱳᱨᱰ ᱚᱯᱷ ᱥᱮᱠᱮᱱᱰᱟᱨᱤ ᱮᱰᱩᱠᱮᱥᱚᱱ ᱯᱟᱦᱴᱟ ᱥᱮᱫ ᱠᱷᱚᱱ 10 ᱪᱟᱱᱟᱪ ᱨᱮᱱᱟᱜ ᱚᱨᱡᱚ ᱥᱟᱠᱟᱢ ᱵᱳᱨᱰ ᱨᱮᱱᱟᱜ ᱣᱮᱵᱥᱟᱭᱤᱴ ᱨᱮᱠᱚ ᱩᱪᱷᱟᱹᱱ ᱥᱚᱫᱚᱨᱟ᱾ ᱳᱭᱮᱥᱴ ᱵᱮᱝᱜᱚᱞ ᱨᱮᱭᱟᱜ ᱥᱳᱱᱟᱨᱯᱩᱨ ᱨᱮ ᱴᱨᱮᱱ ᱜᱩᱱᱩᱨ ᱨᱮᱱᱟᱜ ᱫᱟᱹᱵᱤ ᱛᱮ ᱠᱤᱪᱷᱤ ᱜᱟᱱ ᱦᱚᱲ ᱢᱟᱦᱫᱮᱨ ᱦᱤᱞᱳᱜ ᱴᱨᱮᱱ ᱠᱚ ᱟᱴᱚᱠ ᱞᱮᱫᱼᱟ᱾ ᱱᱤᱛ ᱵᱚᱱ ᱧᱮᱞᱟ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱯᱩᱭᱞᱩ ᱨᱮᱜᱮ ᱥᱟᱢᱮᱞᱟᱭ ᱠᱷᱚᱵᱚᱨ ᱢᱩᱫᱽᱨᱮ ᱨᱟᱡᱽᱟᱹᱨᱤ ᱥᱟᱶ ᱡᱚᱯᱲᱟᱣ ᱟᱠᱟᱱ ᱠᱷᱚᱵᱚᱨ ᱠᱚᱵᱚᱱ ᱧᱮᱞᱟ᱾ ᱫᱤᱞᱞᱤ ᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱦᱚᱞᱟ ᱡᱚᱢᱢᱩ ᱠᱟᱥᱢᱤᱨ ᱨᱮᱱ 14 ᱜᱚᱴᱟᱝ ᱢᱟᱨᱟᱝ ᱱᱮᱛᱟ ᱠᱚ ᱥᱟᱶ ᱫᱩᱯᱲᱩᱵ ᱠᱟᱛᱮ ᱜᱟᱞᱚᱪ ᱠᱮᱫᱟᱭ᱾ ᱱᱚᱣᱟ ᱫᱩᱯᱲᱩᱵ ᱫᱚ ᱡᱚᱢᱢᱩ ᱠᱟᱥᱢᱤᱨ ᱨᱮᱱᱟᱜ ᱩᱛᱱᱟᱹᱣ ᱠᱟᱹᱢᱤ ᱦᱚᱨᱟ ᱟᱨ ᱫᱟᱨᱟᱭ ᱠᱟᱱ 2024 ᱞᱳᱠᱥᱚᱵᱷᱟ ᱵᱟᱪᱷᱱᱟᱣ ᱵᱟᱠᱷᱨᱟ ᱛᱮ ᱛᱟᱦᱮᱸ ᱠᱟᱱᱟ᱾ ᱦᱚᱞᱟ ᱫᱤᱞᱞᱤ ᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱥᱟᱞᱟᱜ ᱡᱚᱢᱢᱩ ᱠᱟᱥᱢᱤᱨ ᱨᱮᱱ 104 ᱜᱚᱴᱟᱝ ᱢᱟᱨᱟᱝ ᱱᱮᱛᱟ ᱠᱚ ᱥᱟᱞᱟᱜ ᱫᱩᱯᱲᱩᱵ ᱦᱩᱭᱱᱟ᱾ ᱱᱚᱣᱟ ᱫᱩᱯᱲᱩᱵ ᱨᱮ ᱥᱮᱴᱮᱨ ᱠᱚ ᱛᱟᱦᱮᱸ ᱠᱟᱱᱟ ᱡᱚᱢᱢᱩ ᱠᱟᱥᱢᱤᱨ ᱨᱮᱱ ᱢᱟᱨᱮ ᱥᱤᱨᱟᱹ ᱢᱚᱱᱛᱨᱤ ᱰᱟᱠᱴᱚᱨ ᱯᱷᱟᱨᱩᱠ ᱟᱵᱫᱩᱞᱞᱟ, ᱜᱩᱞᱟᱢ ᱱᱚᱵᱤ ᱟᱡᱟᱫ, ᱚᱢᱚᱨ ᱟᱵᱫᱩᱞᱞᱟ, ᱢᱮᱦᱵᱩᱵᱟ ᱢᱩᱯᱷᱛᱤ, ᱨᱚᱵᱤᱱᱫᱨᱚ ᱨᱮᱱᱟ, ᱠᱚᱵᱤᱱᱫᱨᱚ ᱜᱩᱯᱛᱟ, ᱱᱤᱨᱢᱚᱞ ᱥᱤᱝ, ᱥᱟᱡᱟᱫ ᱞᱳᱱ, ᱵᱷᱤᱢ ᱥᱤᱝ, ᱟᱨᱦᱚᱸ ᱮᱢᱟᱱ ᱠᱚ᱾ ᱢᱟᱨᱟᱝ ᱢᱚᱱᱛᱨᱤᱭᱟᱜ ᱱᱚᱣᱟ ᱫᱩᱯᱲᱩᱵ ᱨᱮᱭᱟᱜ ᱚᱡᱮ ᱫᱚ ᱛᱟᱦᱮᱸ ᱠᱟᱱᱟ ᱡᱚᱢᱢᱩ ᱠᱟᱥᱢᱤᱨ ᱴᱚᱴᱷᱟ ᱨᱮ ᱩᱛᱱᱟᱹᱣ ᱠᱟᱹᱢᱤ ᱦᱚᱨᱟ, ᱚᱸᱰᱮᱱᱟᱜ ᱥᱴᱨᱮᱱᱛᱷᱮᱱ ᱰᱮᱢᱳᱠᱨᱮᱥᱤ, ᱚᱱᱟ ᱴᱚᱴᱷᱟ ᱨᱮᱱ ᱦᱚᱲ ᱡᱟᱛᱮ ᱟᱠᱚᱣᱟᱜ ᱜᱷᱟᱨᱚᱸᱡᱽ ᱥᱟᱱᱛᱤ ᱵᱷᱟᱵᱽ ᱛᱮᱠᱚ ᱪᱟᱹᱞᱩ ᱫᱟᱲᱮᱭᱟᱜ ᱢᱟ, ᱱᱚᱣᱟ ᱠᱚ ᱵᱟᱠᱷᱨᱟ ᱤᱫᱤ ᱠᱟᱛᱮ ᱜᱮ ᱦᱚᱞᱟ ᱫᱩᱯᱲᱩᱵ ᱫᱚ ᱦᱩᱭ ᱮᱱᱟ᱾ ᱚᱱᱟ ᱫᱩᱯᱲᱩᱵ ᱨᱮ ᱜᱳᱞᱟᱢ ᱱᱚᱵᱤ ᱟᱡᱟᱫ ᱢᱚᱬᱮ ᱜᱚᱴᱟᱝ ᱫᱟᱹᱵᱤ ᱫᱚᱦᱚ ᱟᱠᱟᱫ ᱟᱭ ᱛᱟᱞᱢᱟ ᱥᱚᱨᱠᱟᱨ ᱴᱷᱮᱱ᱾ ये मांग जो थी वो स्टेटहुड की मांग थी, फुल फ्लेज्ड स्टेटहुड की मांग थी। हमारी मांग इलेक्शन तुरंत कराने की मांग थी स्टेट के। हमारी मांग थी कश्मीरी पंडितों को ऐसा वातावरण बनाना चाहिए और तुरंत कश्मीर वापस लेने का ऐसा वातावरण बनाएं जिसमें हम सब पॉलिटिकल पार्टीज सरकार की सहायता कर सकते हैं, मदद कर सकते हैं। ᱱᱮᱥᱱᱟᱞ ᱠᱚᱱᱯᱷᱟᱨᱮᱱᱥ ᱱᱮᱛᱟ ᱚᱢᱚᱨ ᱟᱵᱫᱩᱞᱞᱟ ᱞᱟᱹᱭ ᱠᱮᱫᱟᱭ, ᱡᱚᱢᱢᱩ ᱠᱟᱥᱢᱤᱨ ᱠᱷᱚᱱᱟᱜ 370 ᱫᱷᱟᱨᱟ ᱚᱪᱚᱜ ᱚᱪᱚ ᱨᱮᱭᱟᱜ ᱠᱟᱛᱷᱟ ᱨᱮ ᱟᱡ ᱨᱮᱵᱮᱱ ᱵᱟᱹᱱᱩᱭᱟ᱾ हमने तो अपनी पार्टी के तरफ से वज़ीर आज़म साहब को और सबको कहा कि जहाँ तक 5 अगस्त 2019 का फ़ैसला है या जो किया गया, हम उसके साथ नहीं हैं, हम उससे सहमत नहीं हैं, हम उसको कबूल करने के लिए तैयार नहीं हैं। लेकिन उसकी मुखालफत में हम कानून को अपने हाथ में भी लेने के लिए तैयार नहीं हैं। ᱢᱮᱦᱵᱩᱵᱟ ᱢᱩᱯᱷᱛᱤ ᱞᱟᱹᱭ ᱠᱮᱫᱟᱭ, 370 ᱫᱷᱟᱨᱟ ᱡᱚᱢᱢᱩ ᱠᱟᱥᱢᱤᱨ ᱠᱷᱚᱱ ᱚᱪᱚᱜ ᱞᱟᱹᱜᱤᱫ ᱛᱮ ᱛᱟᱞᱢᱟ ᱥᱚᱨᱠᱟᱨ ᱪᱮᱫᱟᱜ ᱢᱟᱲᱟᱝ ᱨᱮᱜᱮ ᱡᱚᱢᱢᱩ ᱠᱟᱥᱢᱤᱨ ᱨᱮᱱ ᱱᱮᱛᱟ ᱠᱚ ᱥᱟᱞᱟᱜ ᱪᱮᱫᱟᱜ ᱵᱟᱭ ᱜᱟᱯᱟᱞᱢᱟᱨᱟᱣ ᱞᱮᱱᱟᱭ? आराम मिलता है, उसके लिए अगर आपको पाकिस्तान से फिर बात करनी पड़े, करनी चाहिए। और जो ट्रेड जम्मू कश्मीर, चाहे रावलाकोट का हो, चाहे वो मुजफ्फराबाद रोड का, उड़ी मुजफ्फराबाद हो, जो ट्रेड हमारा रुक गया है, उसको चालू करने के लिए भी पाकिस्तान के साथ बात करनी चाहिए, क्योंकि उसमें काफ़ी लोगों का रोज़गार है। और जम्मू कश्मीर में जो सख्ती है, जो पकड़ दकड़ है, जो मारपीट का माहौल है, जिस तरह से भी बात की नहीं होती है तो उसको यूएपीए लगाया जाता है। अभी कोई सांस ले नहीं पाता है, जर्नलिस्ट को तंग किया जाता है, सबको तंग किया जाता है। ये सख्ती बंद होनी चाहिए। तो सबको टेररिस्ट बनाते हैं, सबको ही टेररिस्ट बोलता है, सबको ही अफगानिस्तान दिखाता है, सबको ही जो भी मर्जी दिखाता है। खाली वो लोग नेशनल है और सब एंटी नेशनल है। सबसे पहले उसको तो विचार करना चाहिए कि कौन नेशनल है, कौन एंटी नेशनल है। कोई आदमी कोई काम करता है, कोई वॉइस रेज़ करता है तो सब टेररिस्ट है। ᱫᱤᱞᱞᱤ ᱨᱮᱭᱟᱜ ᱱᱚᱣᱟ ᱫᱩᱯᱲᱩᱵ ᱤᱫᱤ ᱠᱟᱛᱮ ᱣᱮᱥᱴ ᱵᱮᱝᱜᱚᱞ ᱨᱮᱱ ᱥᱤᱨᱟᱹ ᱢᱚᱱᱛᱨᱤ ᱢᱚᱢᱚᱛᱟ ᱵᱟᱱᱟᱨᱡᱤ ᱦᱚᱸ ᱞᱟᱹᱭ ᱠᱟᱫᱟᱭ, ᱡᱚᱢᱢᱩ ᱠᱟᱥᱢᱤᱨ ᱠᱷᱚᱱᱟᱜ 370 ᱫᱷᱟᱨᱟ ᱚᱪᱚᱜ ᱨᱮᱭᱟᱜ ᱢᱟᱢᱞᱟ ᱨᱮ ᱵᱤᱡᱮᱯᱤ ᱯᱟᱨᱴᱤ ᱫᱤᱥᱚᱢ ᱵᱚᱫᱱᱟᱢ ᱦᱚᱪᱚ ᱨᱮᱭᱟᱜ ᱠᱩᱨᱩᱢᱩᱴᱩ ᱨᱮ ᱢᱮᱱᱟᱭ ᱠᱟᱫᱮᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱣᱮᱥᱴ ᱵᱮᱝᱜᱚᱞ ᱨᱮᱭᱟᱜ ᱥᱳᱱᱟᱨᱯᱩᱨ ᱨᱮ ᱠᱤᱪᱷᱤ ᱜᱟᱱ ᱦᱚᱲ ᱢᱟᱦᱫᱮᱨ ᱦᱤᱞᱳᱜ ᱴᱨᱮᱱ ᱠᱚ ᱟᱠᱚᱴ ᱞᱮᱫᱼᱟ᱾ ᱩᱱᱠᱩᱣᱟᱜ ᱞᱟᱹᱭ ᱫᱚ ᱟᱠᱚᱣᱟᱜ ᱵᱮᱯᱟᱨ ᱵᱟᱹᱱᱤᱡᱽ ᱟᱨ ᱦᱤᱡᱩᱜ ᱥᱮᱱᱚᱜ ᱨᱮ ᱮᱴᱠᱮᱴᱚᱬᱮ ᱦᱩᱭᱩᱜ ᱠᱟᱱ ᱛᱟᱠᱚᱣᱟ ᱟᱨ ᱚᱱᱟ ᱠᱷᱟᱹᱛᱤᱨ ᱜᱮ ᱩᱱᱠᱩ ᱴᱨᱮᱱ ᱜᱩᱱᱩᱨ ᱨᱮᱱᱟᱜ ᱫᱟᱹᱵᱤ ᱠᱚ ᱫᱚᱦᱚ ᱟᱠᱟᱫᱟ᱾ ᱢᱮᱱᱠᱷᱟᱱ ᱣᱮᱥᱴ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱟᱱᱟᱨᱡᱤ ᱱᱚᱣᱟ ᱤᱫᱤ ᱠᱟᱛᱮ ᱞᱟᱹᱭ ᱠᱮᱫᱟᱭ, ᱣᱮᱥᱴ ᱵᱮᱝᱜᱚᱞ ᱨᱮ ᱠᱳᱨᱳᱱᱟ ᱟᱡᱟᱨ ᱠᱤᱪᱷᱤ ᱠᱚᱢ ᱟᱠᱟᱱᱟ, ᱢᱮᱱᱠᱷᱟᱱ ᱱᱚᱝᱠᱟᱱ ᱦᱟᱞᱚᱛ ᱨᱮ ᱴᱨᱮᱱ ᱜᱩᱱᱩᱨ ᱞᱮᱱᱠᱷᱟᱱ ᱠᱳᱨᱳᱱᱟ ᱟᱡᱟᱨ ᱟᱨᱦᱚᱸ ᱫᱚᱦᱲᱟ ᱛᱮ ᱯᱟᱥᱱᱟᱣ ᱫᱟᱲᱮᱭᱟᱜᱼᱟ ᱟᱨ ᱚᱱᱟ ᱠᱷᱟᱹᱛᱤᱨ ᱜᱮ ᱴᱨᱮᱱ ᱫᱚ ᱛᱷᱩᱠᱩᱢ ᱜᱮ ᱛᱟᱦᱮᱱᱟ᱾ আপনারা এমন কিছু কোয়েশ্চেন করবেন না, যাতে প্ররোচনা ছড়াবেন না। যেগুলো বিধি রেস্ট্রিকশন আছে, সেগুলো কোভিডকে ঠেকাবার জন্য। আগে কোভিডটা একদম কমাতে দিন। ᱱᱤᱛ ᱵᱚᱱ ᱧᱮᱞᱟ ᱣᱮᱥᱴ ᱵᱮᱝᱜᱚᱞ ᱨᱟᱡᱽᱟᱹᱨᱤ ᱨᱮᱱᱟᱜ ᱫᱚᱥᱟᱨ ᱠᱷᱚᱵᱚᱨ᱾ ᱣᱮᱥᱴ ᱵᱮᱝᱜᱚᱞ ᱨᱟᱡᱽᱟᱹᱨᱤ ᱨᱮ ᱫᱚᱞ ᱵᱚᱫᱚᱞ ᱠᱷᱮᱞ ᱛᱚᱸᱜᱮ ᱨᱮᱜᱮ ᱢᱮᱱᱟᱜᱼᱟ᱾ ᱦᱚᱞᱟ ᱵᱤᱨᱵᱷᱩᱢ ᱦᱚᱱᱚᱛ ᱨᱮ 105 ᱜᱚᱴᱟᱝ ᱵᱤᱡᱮᱯᱤ ᱠᱟᱹᱢᱤᱭᱟᱹ ᱴᱤᱮᱢᱥᱤ ᱯᱟᱨᱴᱤ ᱨᱮᱠᱚ ᱥᱮᱞᱮᱫ ᱮᱱᱟ ᱟᱨ ᱥᱮᱞᱮᱫᱚᱜ ᱢᱟᱲᱟᱝ ᱨᱮ ᱩᱱᱠᱩ ᱥᱟᱱᱟᱢ ᱯᱩᱭᱞᱩ ᱠᱚ ᱥᱮᱱᱤᱴᱟᱭᱤᱡᱽ ᱞᱮᱫ ᱠᱚᱣᱟ᱾ ᱴᱤᱮᱢᱥᱤ ᱨᱮᱱ ᱱᱮᱛᱟ ᱠᱚᱣᱟᱜ ᱞᱟᱹᱭ, ᱩᱱᱠᱩ ᱴᱷᱮᱱ ᱵᱤᱡᱮᱯᱤ ᱨᱮᱱ ᱵᱷᱟᱭᱨᱟᱥ ᱢᱮᱱᱟᱜᱼᱟ, ᱚᱱᱟ ᱠᱷᱟᱹᱛᱤᱨ ᱠᱚ ᱥᱮᱱᱤᱴᱟᱭᱤᱡᱽ ᱠᱮᱫ ᱠᱚᱣᱟ᱾ ᱣᱮᱥᱴ ᱵᱮᱝᱜᱚᱞ 221 ᱵᱟᱪᱷᱱᱟᱣ ᱢᱟᱲᱟᱝ ᱨᱮ ᱟᱹᱰᱤ ᱜᱟᱱ ᱴᱤᱮᱢᱥᱤ ᱨᱮᱱ ᱠᱟᱹᱢᱤᱭᱟᱹ ᱠᱚ ᱵᱤᱡᱮᱯᱤ ᱯᱟᱨᱴᱤ ᱨᱮᱠᱚ ᱥᱮᱞᱮᱫ ᱞᱮᱱᱟ᱾ ᱴᱤᱮᱢᱥᱤ ᱯᱟᱨᱴᱤ ᱵᱟᱪᱷᱱᱟᱣ ᱨᱮ ᱡᱤᱛᱠᱟᱹᱨ ᱮᱱ ᱛᱟᱭᱚᱢ ᱴᱤᱮᱢᱥᱤ ᱨᱮᱱ ᱱᱮᱛᱟ ᱡᱟᱦᱟᱸ ᱵᱤᱡᱮᱯᱤ ᱯᱟᱨᱴᱤ ᱨᱮᱠᱚ ᱥᱮᱞᱮᱫ ᱞᱮᱱᱟ, ᱩᱱᱠᱩ ᱨᱩᱣᱟᱹᱲ ᱦᱤᱡᱩᱜ ᱠᱟᱱᱟ ᱠᱚ ᱫᱚᱦᱲᱟ ᱛᱮ ᱴᱤᱮᱢᱥᱤ ᱯᱟᱨᱴᱤ ᱨᱮᱜᱮ᱾ ᱚᱱᱠᱟ ᱜᱮ ᱪᱤᱛᱟᱹᱨ ᱧᱮᱞ ᱧᱟᱢ ᱟᱠᱟᱱᱟ ᱣᱮᱥᱴ ᱵᱮᱝᱜᱚᱞ ᱨᱮᱭᱟᱜ ᱵᱤᱨᱵᱷᱩᱢ ᱦᱚᱱᱚᱛ ᱨᱮ, ᱡᱟᱦᱟᱸ ᱨᱮ ᱦᱚᱞᱟ 105 ᱜᱚᱴᱟᱝ ᱵᱤᱡᱮᱯᱤ ᱨᱮᱱ ᱠᱟᱹᱢᱤᱭᱟᱹ ᱠᱚ ᱦᱚᱞᱟ ᱴᱤᱮᱢᱥᱤ ᱯᱟᱨᱴᱤ ᱨᱮᱠᱚ ᱥᱮᱞᱮᱫ ᱮᱱᱟ᱾ ᱦᱚᱞᱟ ᱴᱤᱮᱢᱥᱤ ᱯᱟᱨᱴᱤ ᱨᱮ ᱥᱮᱞᱮᱫᱚᱜ ᱢᱟᱲᱟᱝ ᱨᱮᱜᱮ ᱥᱮᱱᱤᱴᱟᱭᱡᱟᱨ ᱛᱮᱠᱚ ᱥᱮᱱᱤᱴᱟᱭᱤᱡᱽ ᱠᱮᱫ ᱠᱚᱣᱟ ᱩᱱᱠᱩ 105 ᱜᱚᱴᱟᱝ ᱵᱤᱡᱮᱯᱤ ᱠᱟᱹᱢᱤᱭᱟᱹ ᱠᱚ᱾ ᱚᱱᱟ ᱴᱷᱟᱶ ᱨᱮᱱ ᱴᱤᱮᱢᱥᱤ ᱱᱮᱛᱟ ᱫᱩᱞᱟᱞ ᱨᱟᱭ ᱞᱟᱹᱭ ᱠᱟᱫᱟᱭ, ᱱᱩᱠᱩ ᱦᱚᱲ ᱵᱤᱡᱮᱯᱤ ᱯᱟᱨᱴᱤ ᱨᱮᱠᱚ ᱥᱮᱞᱮᱫ ᱞᱮᱱᱟ ᱟᱨ ᱵᱤᱡᱮᱯᱤ ᱯᱟᱨᱴᱤ ᱨᱮᱱ ᱵᱷᱟᱭᱨᱟᱥ ᱱᱩᱠᱩ ᱴᱷᱮᱱ ᱵᱚᱞᱚ ᱟᱠᱟᱱᱟ, ᱚᱱᱟ ᱞᱟᱹᱜᱤᱫ ᱛᱮ ᱴᱤᱮᱢᱥᱤ ᱨᱮ ᱡᱚᱯᱲᱟᱣ ᱢᱟᱲᱟᱝ ᱨᱮᱜᱮ ᱱᱩᱠᱩ ᱥᱮᱱᱤᱴᱟᱭᱤᱡᱽ ᱞᱟᱹᱠᱛᱤ ᱠᱟᱱᱟ᱾ যারা বিজেপি করত, সেই সমস্ত বিজেপির লোকরা যখন আমাদের নেতৃত্বের সঙ্গে যোগাযোগ করে যে আমরা তৃণমূলের দলে আমরা যোগদান করব, তখন আমরা বললাম, তোমাদের তো শরীরের মধ্যে বিজেপির জীবাণু আছে, সেই বিজেপির জীবাণুগুলোকে আমরা ধ্বংস করে তবে আমরা তোমাদেরকে নেব। ওরা সেই কথায় রাজি হয় এবং আমরা স্যানিটাইজেশন করিয়ে আমরা ওদেরকে দলে যোগদান করি। ᱴᱤᱮᱢᱥᱤ ᱨᱮ ᱥᱮᱞᱮᱫ ᱮᱱ 105 ᱜᱚᱴᱟᱝ ᱦᱚᱲ ᱠᱚᱣᱟᱜ ᱞᱟᱹᱭ ᱫᱚ ᱵᱤᱡᱮᱯᱤ ᱯᱟᱨᱴᱤ ᱩᱱᱠᱩ ᱞᱟᱹᱜᱤᱫ ᱛᱮ ᱡᱟᱦᱟᱱᱟᱜ ᱱᱟᱭ ᱱᱟᱯᱟᱭ ᱵᱟᱭ ᱠᱟᱹᱢᱤ ᱠᱟᱫᱟ, ᱚᱱᱟ ᱞᱟᱹᱜᱤᱫ ᱛᱮ ᱩᱱᱠᱩ ᱴᱤᱮᱢᱥᱤ ᱯᱟᱨᱴᱤ ᱨᱮᱱ ᱠᱚ ᱨᱩᱣᱟᱹᱲ ᱦᱮᱡ ᱮᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱡᱷᱟᱲᱠᱷᱚᱸᱰ ᱨᱮᱱᱟᱜ ᱦᱚᱨ ᱰᱟᱦᱟᱨ ᱵᱮᱱᱟᱣ ᱨᱮᱱᱟᱜ ᱠᱟᱹᱢᱤ ᱦᱚᱨᱟ ᱛᱤᱱᱟᱹᱜ ᱞᱟᱦᱟ ᱟᱠᱟᱱᱟ ᱚᱱᱟᱭ ᱛᱩᱱᱠᱷᱤ ᱠᱮᱫᱟ᱾ ᱥᱟᱶᱛᱮ ᱯᱚᱱᱚᱛ ᱨᱮ ᱱᱚᱣᱟ ᱵᱟᱵᱚᱛ ᱛᱮ ᱠᱟᱹᱣᱰᱤ ᱛᱤᱱᱟᱹᱜ ᱢᱮᱱᱟᱜᱼᱟ ᱚᱱᱟ ᱦᱚᱸᱭ ᱜᱟᱞᱚᱪ ᱜᱚᱴᱟ ᱠᱮᱫᱟ᱾ ᱦᱚᱨ ᱰᱟᱦᱟᱨ ᱵᱮᱱᱟᱣ ᱞᱟᱹᱜᱤᱫ ᱛᱮ ᱡᱟᱦᱟᱸ ᱵᱷᱩᱢᱤ ᱚᱫᱷᱤᱜᱨᱚᱦᱚᱱ ᱠᱟᱹᱢᱤ ᱟᱨ ᱚᱱᱟ ᱥᱟᱶ ᱡᱚᱯᱲᱟᱣ ᱟᱠᱟᱱ ᱡᱟᱦᱟᱱ ᱮᱴᱠᱮᱴᱚᱬᱮ ᱠᱚᱦᱚᱸ ᱞᱚᱜᱚᱱ ᱪᱟᱵᱟᱭ ᱞᱟᱹᱜᱤᱫ ᱮ ᱞᱟᱹᱭ ᱥᱚᱫᱚᱨ ᱠᱮᱫᱟ᱾ ᱥᱟᱶᱛᱮ ᱜᱳᱵᱤᱱᱯᱩᱨ ᱠᱷᱚᱱ ᱥᱟᱦᱮᱵᱽᱜᱚᱸᱡᱽ ᱪᱟᱞᱟᱜ ᱨᱟᱡᱽ ᱰᱟᱦᱟᱨ ᱯᱷᱳᱨ ᱞᱮᱱ ᱵᱮᱱᱟᱣ ᱦᱚᱪᱚᱭ ᱨᱮᱱᱟᱜ ᱟᱸᱫᱮ ᱦᱚᱸᱭ ᱮᱢ ᱟᱠᱟᱫᱟ᱾ ᱳᱰᱤᱥᱟ ᱯᱚᱱᱚᱛ ᱨᱤᱱᱤᱡ ᱥᱤᱨᱟᱹ ᱢᱚᱱᱛᱨᱤ ᱱᱚᱵᱤᱱ ᱯᱟᱴᱱᱟᱭᱚᱠ ᱥᱟᱹᱨᱫᱤ ᱢᱟᱦᱟ ᱦᱤᱞᱳᱜ ᱤᱨᱟᱹᱞ ᱜᱚᱴᱟᱝ ᱦᱚᱱᱚᱛ ᱨᱮ ᱞᱤᱠᱩᱭᱤᱰ ᱢᱮᱰᱤᱠᱮᱞ ᱚᱠᱥᱤᱡᱮᱱ ᱯᱞᱟᱱᱴ ᱟᱨ ᱯᱤᱮᱥᱮ ᱯᱞᱟᱱᱴ ᱨᱮᱱᱟᱜ ᱵᱩᱱᱤᱭᱟᱫᱤ ᱫᱷᱤᱨᱤ ᱛᱷᱟᱯᱚᱱ ᱠᱟᱹᱢᱤ ᱦᱚᱨᱟᱭ ᱠᱚᱨᱟᱣ ᱠᱮᱫᱟ᱾ ᱚᱱᱟ ᱠᱟᱹᱢᱤ ᱦᱚᱨᱟ ᱫᱚ ᱵᱷᱤᱰᱤᱭᱳ ᱠᱚᱱᱯᱷᱟᱨᱮᱱᱥᱤᱝ ᱛᱟᱞᱟᱛᱮᱭ ᱠᱚᱨᱟᱣ ᱞᱮᱫ ᱛᱟᱦᱮᱱᱟ᱾ ᱥᱟᱶᱛᱮ ᱳᱰᱤᱥᱟ ᱯᱚᱱᱚᱛ ᱨᱮᱱ ᱪᱟᱹᱥᱤ ᱦᱚᱯᱚᱱ ᱠᱚ ᱞᱟᱹᱜᱤᱫ ᱦᱚᱸ 1690 ᱠᱳᱴᱤ ᱴᱟᱠᱟ ᱨᱮᱱᱟᱜ ᱯᱮᱠᱮᱡᱽ ᱮ ᱞᱟᱹᱭ ᱪᱷᱟᱹᱴᱭᱟᱹᱨ ᱠᱮᱫᱟ᱾ ᱠᱳᱵᱷᱤᱰ ᱫᱚᱥᱟᱨ ᱦᱮᱞᱠᱟᱣ ᱨᱮ ᱵᱷᱟᱨᱚᱛ ᱫᱤᱥᱚᱢ ᱨᱮᱱᱟᱜ ᱟᱭᱢᱟ ᱡᱟᱭᱜᱟ ᱠᱚᱨᱮ ᱚᱠᱥᱤᱡᱮᱱ ᱨᱮᱱᱟᱜ ᱟᱱᱟᱴ ᱧᱮᱞ ᱞᱮᱱᱟ᱾ ᱱᱤᱛᱚᱝ ᱠᱳᱵᱷᱤᱰ ᱫᱚᱥᱟᱨ ᱦᱮᱞᱠᱟᱣ ᱵᱟᱹᱭ ᱵᱟᱹᱭ ᱛᱮ ᱪᱟᱵᱟ ᱤᱫᱤᱜ ᱠᱟᱱᱟ ᱟᱨ ᱠᱳᱵᱷᱤᱰ ᱛᱮᱥᱟᱨ ᱦᱮᱞᱠᱟᱣ ᱦᱤᱡᱩᱜ ᱨᱮᱱᱟᱜ ᱥᱚᱝᱠᱟ ᱢᱮᱱᱟᱜᱼᱟ᱾ ᱚᱱᱟ ᱠᱷᱟᱹᱛᱤᱨ ᱛᱮ ᱳᱰᱤᱥᱟ ᱯᱚᱱᱚᱛ ᱥᱚᱨᱠᱟᱨ ᱦᱚᱸ ᱱᱤᱛᱚᱜ ᱠᱷᱚᱱᱮ ᱥᱚᱱᱛᱚᱨ ᱟᱠᱟᱱᱟ᱾ ᱱᱤᱛᱚᱝ 15 ᱜᱚᱴᱟᱝ ᱚᱠᱥᱤᱡᱮᱱ ᱯᱞᱟᱱᱴ ᱟᱨ ᱯᱤᱮᱥᱮ ᱯᱞᱟᱱᱴ ᱵᱮᱱᱟᱣ ᱠᱟᱹᱢᱤ ᱦᱚᱨᱟ ᱪᱟᱹᱞᱩ ᱟᱠᱟᱱᱟ᱾ ᱯᱚᱞᱚᱢᱮᱱ ᱥᱟᱹᱨᱫᱤ ᱢᱟᱦᱟ ᱦᱤᱞᱚᱜ ᱤᱨᱟᱹᱞ ᱜᱚᱴᱟᱝ ᱦᱚᱱᱚᱛ ᱨᱮ ᱞᱤᱠᱩᱭᱤᱰ ᱢᱮᱰᱤᱠᱟᱞ ᱚᱠᱥᱤᱡᱮᱱ ᱯᱞᱟᱱᱴ ᱟᱨ ᱯᱤᱮᱥᱮ ᱯᱞᱟᱱᱴ ᱵᱩᱱᱤᱭᱟᱫᱤ ᱫᱷᱤᱨᱤ ᱛᱷᱟᱯᱚᱱ ᱠᱟᱹᱢᱤ ᱦᱚᱨᱟᱭ ᱠᱚᱨᱟᱣ ᱞᱮᱫᱟ᱾ ᱱᱚᱣᱟ ᱠᱟᱹᱢᱤ ᱦᱚᱨᱟ ᱫᱚ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱠᱚᱨᱟᱣ ᱞᱮᱫᱟᱭ᱾ ᱳᱰᱤᱥᱟ ᱯᱚᱱᱚᱛ ᱨᱮᱱ ᱪᱟᱹᱥᱤ ᱦᱚᱯᱚᱱ ᱠᱚ ᱞᱟᱹᱜᱤᱫ 1690 ᱠᱳᱴᱤ ᱴᱟᱠᱟ ᱨᱮᱱᱟᱜ ᱯᱮᱠᱮᱡᱽ ᱰᱤᱠᱞᱮᱭᱟᱨ ᱟᱠᱟᱫᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱛᱮᱦᱮᱧ ᱳᱰᱤᱥᱟ ᱯᱚᱱᱚᱛ ᱨᱮᱱᱟᱜ ᱵᱳᱨᱰ ᱚᱯᱷ ᱥᱮᱠᱮᱱᱰᱟᱨᱤ ᱮᱰᱩᱠᱮᱥᱚᱱ ᱯᱟᱦᱴᱟ ᱥᱮᱫ ᱠᱷᱚᱱ 10 ᱪᱟᱱᱟᱪ ᱨᱮᱱᱟᱜ ᱚᱨᱡᱚ ᱥᱟᱠᱟᱢ ᱵᱳᱨᱰ ᱨᱮᱱᱟᱜ ᱣᱮᱵᱥᱟᱭᱤᱴ ᱨᱮᱠᱚ ᱩᱪᱷᱟᱹᱱ ᱥᱚᱫᱚᱨᱟ᱾ ᱤᱱᱟᱹ ᱛᱟᱭᱚᱢ 10 ᱪᱟᱱᱟᱪ ᱨᱮᱱ ᱯᱟᱹᱴᱷᱩᱣᱟᱹ ᱠᱚ ᱟᱠᱚᱣᱟᱜ ᱥᱤᱫ ᱥᱟᱠᱟᱢ ᱨᱮᱱᱟᱜ ᱜᱩᱴ ᱱᱚᱢᱵᱚᱨ ᱥᱤᱸᱜᱟᱹᱲ 6 ᱴᱟᱲᱟᱝ ᱯᱚᱨ ᱠᱷᱚᱱ ᱠᱚ ᱧᱮᱞ ᱫᱟᱲᱮᱭᱟᱜᱼᱟ ᱱᱚᱣᱟ ᱣᱮᱵᱥᱟᱭᱤᱴ ᱨᱮ᱾ ᱣᱮᱵᱥᱟᱭᱤᱴ ᱨᱮᱱᱟᱜ ᱧᱩᱛᱩᱢ ᱦᱩᱭᱩᱜ ᱠᱟᱱᱟ bseodisha.ac.in ᱟᱨ ᱵᱟᱝᱠᱷᱟᱱ www.bseodisha.nic.in᱾ ᱫᱩᱢᱠᱟ ᱢᱩᱥᱟᱯᱷᱤᱞ ᱛᱷᱚᱱᱚᱛ ᱨᱤᱱᱤᱡ ᱪᱚᱠᱤᱫᱟᱨ ᱢᱚᱦᱚᱢᱢᱚᱫᱽ ᱥᱟᱵᱵᱤᱨ ᱟᱱᱥᱟᱨᱤᱭᱟᱜ ᱜᱚᱡ ᱦᱚᱲᱢᱚ ᱥᱟᱹᱜᱩᱱ ᱢᱟᱦᱟ ᱦᱤᱞᱚᱜ ᱧᱟᱢ ᱟᱠᱟᱱᱟ᱾ ᱵᱟᱰᱟᱭ ᱧᱟᱢ ᱟᱠᱟᱱᱟ, ᱩᱱᱤ ᱫᱚᱠᱚ ᱪᱷᱩᱨᱤ ᱜᱚᱡ ᱟᱠᱟᱫᱮᱭᱟ ᱟᱨ ᱦᱚᱞᱟ ᱩᱱᱤᱭᱟᱜ ᱜᱟᱹᱰᱤ ᱡᱩᱞᱩᱜ ᱦᱟᱞᱚᱛ ᱨᱮᱦᱚᱸ ᱠᱚ ᱧᱟᱢ ᱟᱠᱟᱫᱟ ᱫᱩᱢᱠᱟ ᱯᱩᱞᱤᱥ᱾ ᱫᱩᱢᱠᱟ ᱢᱩᱥᱤᱯᱩᱞ ᱛᱷᱚᱱᱚᱛ ᱨᱤᱱᱤᱡ ᱪᱚᱣᱠᱤᱫᱟᱨ ᱢᱚᱦᱚᱢᱢᱚᱫᱽ ᱥᱟᱵᱤᱨ ᱟᱱᱥᱟᱨᱤ ᱥᱟᱹᱜᱩᱱ ᱢᱟᱦᱟ ᱦᱤᱞᱚᱜ ᱩᱱᱤᱭᱟᱜ ᱜᱚᱡ ᱦᱚᱲᱢᱚ ᱠᱚ ᱧᱟᱢ ᱟᱠᱟᱫ ᱛᱟᱭᱟ ᱫᱩᱢᱠᱟ ᱯᱩᱞᱤᱥ᱾ ᱜᱚᱡ ᱜᱩᱨ ᱟᱠᱟᱱ ᱪᱚᱣᱠᱤᱫᱟᱨ ᱢᱚᱦᱚᱢᱢᱚᱫᱽ ᱥᱟᱵᱤᱨ ᱟᱱᱥᱟᱨᱤ ᱫᱚ ᱫᱷᱟᱱᱣᱟᱨᱤ ᱟᱛᱳ ᱨᱤᱱᱤᱡ ᱠᱟᱱᱟᱭ ᱟᱨ ᱩᱱᱤ ᱫᱚ ᱵᱷᱚᱥᱟ ᱠᱟᱛᱮ ᱠᱚ ᱜᱚᱡ ᱟᱠᱟᱫᱮᱭᱟ᱾ ᱵᱷᱚᱥᱟ ᱚᱠᱛᱚ ᱩᱱᱤ ᱥᱟᱶ ᱠᱟᱨ ᱟᱨ ᱟᱡᱟᱜ ᱯᱟᱨᱥ ᱠᱚ ᱠᱩᱢᱵᱽᱲᱩ ᱞᱮᱫ ᱛᱟᱭᱟ ᱠᱚ ᱫᱳᱥᱤᱫᱟᱨ᱾ ᱟᱨ ᱡᱟᱦᱟᱸ ᱨᱮᱠᱚ ᱵᱷᱚᱥᱟ ᱜᱚᱡ ᱞᱮᱫᱮᱭᱟ, ᱚᱱᱟ ᱴᱷᱟᱶ ᱠᱷᱚᱱᱟᱜ 35 ᱠᱤᱞᱳᱢᱤᱴᱟᱨ ᱥᱟᱺᱜᱤᱧ ᱨᱮ ᱦᱚᱞᱟ ᱠᱟᱨ ᱠᱚ ᱧᱟᱢ ᱠᱮᱫ ᱛᱟᱭᱟ ᱡᱩᱞᱩᱜ ᱦᱟᱞᱚᱛ ᱨᱮ᱾ ᱯᱩᱞᱤᱥᱟᱜ ᱞᱟᱹᱭ ᱞᱮᱠᱟᱛᱮ ᱵᱟᱰᱟᱭ ᱧᱟᱢᱚᱜ ᱠᱟᱱᱟ, ᱥᱚᱵᱤᱨ ᱟᱱᱥᱟᱨᱤ ᱫᱚ ᱪᱷᱩᱴᱠᱤ ᱵᱟᱹᱴᱠᱤ ᱫᱚᱦᱚ ᱞᱮᱫ ᱠᱤᱱᱟᱭ ᱟᱨ ᱤᱱᱟᱹ ᱛᱟᱭᱚᱢ ᱦᱚᱸ ᱮᱴᱟᱜ ᱨᱮ ᱵᱟᱹᱲᱤᱡ ᱥᱟᱹᱜᱟᱹᱭ ᱛᱟᱦᱮᱸ ᱠᱟᱱ ᱛᱟᱭᱟ ᱢᱮᱱᱛᱮ ᱵᱟᱰᱟᱭ ᱧᱟᱢᱚᱜ ᱠᱟᱱᱟ᱾ था कि वो घर से अपनी ऑल्टो कार से निकला था। फिर हम लोग फॉलो अप एक्शन में सूचना मिली कि उसी की कार को जो प्लेस ऑफ अकरेंस से मिसिंग था, वो इस जामा थाना अंतर्गत इस जंगली क्षेत्र में जो अपराधकर्मी थे, वो इधर लाए हैं और उसको जला दिए। ᱯᱩᱞᱤᱥ ᱟᱨᱦᱚᱸ ᱠᱚ ᱞᱟᱹᱭ ᱠᱮᱫᱟ, ᱮᱴᱟᱜ ᱴᱷᱮᱱ ᱵᱟᱹᱲᱤᱡ ᱥᱟᱹᱜᱟᱹᱭ ᱫᱚᱦᱚ ᱠᱷᱟᱹᱛᱤᱨ ᱛᱮᱜᱮ ᱱᱚᱣᱟ ᱜᱷᱚᱴᱚᱱᱟ ᱫᱚ ᱦᱩᱭ ᱟᱠᱟᱱᱟ ᱯᱟᱞᱮ ᱠᱷᱟᱱ᱾ ᱫᱩᱢᱠᱟ ᱯᱩᱞᱤᱥ ᱱᱚᱣᱟ ᱜᱷᱚᱴᱚᱱᱟ ᱨᱮᱭᱟᱜ ᱢᱮᱱ ᱨᱮᱦᱮᱫ ᱛᱮ ᱧᱟᱢ ᱞᱟᱹᱜᱤᱫ ᱛᱮ ᱱᱤᱛ ᱛᱩᱱᱠᱷᱤ ᱛᱚᱞᱟᱥ ᱨᱮ ᱢᱮᱱᱟᱜ ᱟᱠᱟᱫ ᱠᱚᱣᱟ᱾ ᱫᱩᱢᱠᱟ ᱠᱷᱚᱱᱟᱜ ᱟᱜᱤᱥᱴᱤᱱ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱠᱷᱩᱸᱴᱤ ᱦᱚᱱᱚᱛ ᱨᱮᱭᱟᱜ ᱴᱤᱢᱞᱟ ᱟᱛᱳ ᱨᱮ ᱯᱩᱞᱤᱥ ᱠᱚ ᱥᱟᱞᱟᱜ ᱟᱹᱛᱩ ᱦᱚᱲᱟᱜ ᱢᱤᱫᱴᱟᱝ ᱫᱩᱯᱲᱩᱵ ᱦᱩᱭ ᱮᱱᱟ᱾ ᱚᱱᱟ ᱫᱩᱯᱲᱩᱵ ᱫᱚ ᱦᱩᱭ ᱞᱮᱱᱟ ᱟᱹᱛᱩ ᱨᱮᱱᱟᱜ ᱡᱟᱦᱮᱨ ᱛᱷᱟᱱ ᱨᱮ ᱯᱩᱞᱤᱥ ᱠᱮᱢᱯ ᱠᱚ ᱛᱮᱭᱟᱨᱮᱫ ᱛᱟᱦᱮᱱᱟ, ᱢᱮᱱᱠᱷᱟᱱ ᱟᱹᱛᱩ ᱦᱚᱲᱟᱜ ᱞᱟᱹᱭ, ᱟᱞᱮᱭᱟᱜ ᱫᱷᱚᱨᱚᱢ ᱴᱷᱟᱶ ᱨᱮ ᱠᱮᱢᱯ ᱵᱟᱝᱞᱮ ᱵᱮᱱᱟᱣ ᱦᱚᱪᱚᱣᱟᱜᱼᱟ᱾ ᱡᱷᱟᱲᱠᱷᱚᱸᱰ ᱠᱷᱩᱸᱴᱤ ᱦᱚᱱᱚᱛ ᱨᱮᱭᱟᱜ ᱛᱮᱞᱢᱟ ᱟᱛᱳ ᱨᱮ ᱟᱛᱳ ᱨᱮᱱ ᱦᱚᱲ ᱵᱟᱝ ᱠᱩᱞᱤ ᱠᱟᱛᱮ ᱚᱱᱟ ᱟᱛᱳ ᱨᱮᱱᱟᱜ ᱡᱟᱦᱮᱨ ᱛᱷᱟᱱ ᱨᱮ ᱛᱷᱚᱱᱚᱛ ᱨᱮᱱ ᱟᱹᱢᱟᱹᱞᱤᱭᱟᱹ ᱠᱚ ᱛᱷᱟᱱᱟ ᱠᱚ ᱵᱮᱱᱟᱣᱮᱫ ᱠᱟᱱ ᱛᱟᱦᱮᱱᱟ᱾ ᱯᱩᱞᱤᱥ ᱯᱟᱦᱴᱟ ᱠᱷᱚᱱᱟᱜ ᱚᱱᱟ ᱚᱛ ᱦᱟᱥᱟ ᱛᱟᱨ ᱛᱮᱠᱚ ᱵᱮᱲᱦᱟ ᱟᱹᱪᱩᱨ ᱟᱠᱟᱫ ᱛᱟᱦᱮᱱᱟ᱾ ᱤᱱᱟᱹ ᱛᱟᱭᱚᱢ ᱚᱱᱟ ᱟᱛᱳ ᱨᱮᱱ ᱦᱚᱲ ᱚᱸᱰᱮ ᱥᱮᱴᱮᱨ ᱠᱟᱛᱮ ᱚᱱᱟ ᱛᱟᱨ ᱨᱮᱭᱟᱜ ᱵᱮᱲᱦᱟ ᱚᱪᱚᱜ ᱞᱟᱹᱜᱤᱫ ᱛᱮᱠᱚ ᱨᱤᱠᱟᱹᱭᱮᱫ ᱠᱟᱱ ᱛᱟᱦᱮᱱᱟ᱾ ᱩᱱ ᱚᱠᱛᱚ ᱯᱩᱞᱤᱥ ᱥᱟᱶᱛᱮ ᱟᱛᱳ ᱨᱮᱱ ᱦᱚᱲ ᱠᱚᱣᱟᱜ ᱱᱮᱭᱟᱣ ᱠᱷᱟᱹᱯᱟᱹᱨᱤᱭᱟᱹ ᱦᱩᱭ ᱞᱮᱱᱟ᱾ ᱱᱤᱭᱟᱹ ᱱᱮᱭᱟᱣ ᱠᱷᱟᱹᱯᱟᱹᱨᱤᱭᱟᱹ ᱦᱩᱭᱮᱱ ᱛᱟᱭᱚᱢ ᱟᱛᱳ ᱨᱮᱱ ᱢᱚᱬᱮ ᱦᱚᱲ ᱟᱨ ᱯᱩᱞᱤᱥ ᱯᱨᱚᱥᱟᱥᱚᱱ ᱠᱚ ᱥᱟᱞᱟᱜ ᱢᱤᱫ ᱫᱩᱯᱲᱩᱵ ᱦᱩᱭᱱᱟ᱾ ᱱᱚᱣᱟ ᱫᱩᱯᱲᱩᱵ ᱨᱮ ᱟᱛᱳ ᱯᱟᱦᱴᱟ ᱠᱷᱚᱱᱟᱜ ᱠᱚ ᱛᱟᱦᱮᱸ ᱠᱟᱱᱟ ᱥᱟᱨᱱᱟ ᱥᱚᱜᱚᱢ ᱥᱚᱢᱤᱛᱤ ᱨᱤᱱᱤᱡ ᱯᱟᱨᱥᱮᱛ ᱫᱩᱨᱜᱟᱵᱚᱛᱤ ᱳᱰᱤᱭᱟ ᱟᱨ ᱛᱚᱯᱟ ᱥᱟᱨᱱᱟ ᱥᱚᱢᱤᱛᱤ ᱨᱤᱱᱤᱡ ᱯᱟᱨᱥᱮᱛ ᱢᱟᱥᱤᱦᱟ ᱜᱩᱰᱤᱭᱟ, ᱥᱩᱢᱤᱛ ᱜᱩᱰᱤᱭᱟ ᱟᱨᱦᱚᱸ ᱮᱢᱟᱱ ᱠᱚ᱾ ᱱᱚᱣᱟ ᱫᱩᱯᱲᱩᱵ ᱨᱮ ᱚᱱᱟ ᱟᱛᱳ ᱨᱮᱱ ᱦᱚᱲ ᱠᱚ ᱞᱟᱹᱭ ᱠᱟᱫᱟ, ᱟᱞᱮ ᱱᱤᱡᱮᱨᱟᱜ ᱫᱷᱚᱨᱚᱢ ᱛᱷᱟᱱ ᱫᱚ ᱛᱤᱥ ᱦᱚᱸ ᱵᱟᱝᱞᱮ ᱮᱢᱚᱜᱼᱟ, ᱟᱨ ᱡᱩᱫᱤ ᱛᱷᱚᱱᱚᱛ ᱵᱮᱱᱟᱣ ᱨᱮᱭᱟᱜ ᱜᱮ ᱢᱮᱱᱟᱜ ᱟᱠᱟᱫᱟ ᱠᱷᱟᱱ ᱮᱴᱟᱜ ᱚᱛ ᱦᱟᱥᱟ ᱞᱮ ᱮᱢᱟ ᱯᱮᱭᱟ ᱢᱮᱱᱛᱮ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱛᱨᱤᱯᱩᱨᱟ ᱟᱜᱚᱨᱛᱚᱞᱟ ᱨᱮᱱ ᱡᱩᱱᱤᱭᱚᱨ ᱰᱚᱠᱴᱚᱨ ᱠᱚ ᱦᱚᱞᱟ ᱟᱜᱚᱨᱛᱚᱞᱟ ᱜᱚᱵᱷᱢᱮᱱᱴ ᱢᱮᱰᱤᱠᱮᱞ ᱠᱚᱞᱮᱡᱽ ᱥᱟᱢᱟᱝ ᱨᱮ ᱟᱠᱚᱣᱟᱜ ᱵᱤᱨᱳᱫᱷ ᱠᱚ ᱥᱚᱫᱚᱨ ᱠᱮᱫᱟ᱾ ᱩᱱᱠᱩᱣᱟᱜ ᱢᱮᱱ ᱫᱚ ᱵᱮᱛᱚᱱ ᱠᱚᱢ ᱠᱷᱟᱹᱛᱤᱨ ᱛᱮᱜᱮ ᱩᱱᱠᱩ ᱫᱚ ᱱᱚᱣᱟ ᱵᱤᱨᱳᱫᱷ ᱫᱚᱠᱚ ᱥᱚᱫᱚᱨ ᱟᱠᱟᱫᱟ᱾ ᱮᱱ ᱦᱤᱞᱳᱜ ᱟᱠᱚ ᱟᱜᱚᱨᱛᱚᱞᱟ ᱢᱮᱰᱤᱠᱮᱞ ᱠᱚᱞᱮᱡᱽ ᱟᱨ GB Pant Memorial hospital ᱨᱮ ᱛᱤᱠᱪᱷᱟᱹ ᱠᱟᱹᱢᱤ ᱦᱚᱨᱟ ᱛᱷᱩᱠᱩᱢ ᱜᱮᱠᱚ ᱫᱚᱦᱚ ᱞᱮᱫᱼᱟ᱾ हम लोग को अपना स्टाइपेंड हाइक चाहिए, तो हम लोगों ने ऑफिशियली ड्राफ्ट दिया था, but the demand we have officially made, it was not met. Our demand was not met. So we have decided to give up all our non-emergency services till our demands are met, while our emergency services or COVID services are going on. Jharkhand ᱯᱚᱥᱪᱤᱢᱤ ᱥᱤᱝᱵᱷᱩᱢ ᱛᱷᱚᱱᱚᱛ ᱨᱮᱱ ᱯᱩᱞᱤᱥ ᱥᱟᱱᱣᱟ ᱨᱮ PLFI Naxal ᱠᱚᱢᱟᱱᱰᱟᱨ ᱥᱩᱢᱚᱱ ᱥᱤᱝ ᱠᱚ ᱮᱨᱮᱥᱴ ᱟᱠᱟᱫᱮᱭᱟ᱾ ᱥᱟᱶᱛᱮ ᱟᱨᱦᱚᱸ ᱮᱭᱟᱭ ᱜᱚᱴᱟᱝ ᱦᱚᱲ ᱠᱚ ᱮᱨᱮᱥᱴ ᱟᱠᱟᱫ ᱠᱚᱣᱟ᱾ ᱩᱱᱠᱩ ᱴᱷᱮᱱ ᱠᱷᱚᱱ ᱟᱹᱰᱤ ᱟᱭᱢᱟ ᱦᱟᱹᱛᱤᱭᱟᱨ ᱦᱚᱸᱠᱚ ᱡᱚᱵᱛ ᱟᱠᱟᱫᱟ᱾ ᱯᱚᱥᱪᱤᱢ ᱥᱤᱝᱵᱷᱩᱢ ᱦᱚᱱᱚᱛ ᱨᱮᱱ ᱯᱩᱞᱤᱥ ᱠᱚᱫᱚ ᱠᱟᱹᱢᱤ ᱛᱟᱞᱟᱛᱮ ᱢᱟᱨᱟᱝ ᱚᱨᱡᱚ ᱠᱚ ᱧᱟᱢ ᱟᱠᱟᱫᱟ᱾ ᱯᱩᱞᱤᱥ ᱠᱚᱫᱚ PLFI Naxal ᱥᱚᱝᱜᱚᱴᱷᱚᱱ ᱮᱨᱤᱭᱟ ᱨᱮ ᱪᱟᱞᱟᱣ ᱠᱟᱛᱮ ᱛᱚᱞᱟᱥ ᱠᱟᱹᱢᱤ ᱠᱚ ᱮᱛᱚᱦᱚᱵ ᱞᱮᱫᱼᱟ ᱟᱨ ᱠᱚᱢᱟᱱᱰᱟᱨ ᱥᱩᱢᱚᱱ ᱥᱤᱝ ᱦᱚᱸᱠᱚ ᱮᱨᱮᱥᱴ ᱟᱠᱟᱫᱮᱭᱟ᱾ ᱩᱱᱤ ᱵᱟᱫ ᱠᱟᱛᱮ ᱨᱮᱦᱚᱸ ᱥᱚᱝᱜᱚᱴᱷᱚᱱ ᱨᱮᱱ ᱟᱨᱦᱚᱸ ᱮᱭᱟᱭ ᱜᱚᱴᱟᱝ ᱦᱚᱲ ᱠᱚ ᱮᱨᱮᱥᱴ ᱟᱠᱟᱫ ᱠᱚᱣᱟ᱾ ᱯᱩᱞᱤᱥ ᱫᱚ ᱩᱱᱠᱩ ᱴᱷᱮᱱ ᱠᱷᱚᱱᱟᱜ ᱵᱟᱨ ᱱᱟᱹᱞᱤ ᱵᱟᱱᱫᱩᱠ, 8 MM ᱨᱮᱭᱟᱜ ᱮᱭᱟᱭ ᱜᱚᱴᱟᱝ ᱜᱩᱞᱤ, 12 ᱵᱳᱨ ᱨᱮᱭᱟᱜ ᱯᱮᱭᱟ ᱠᱟᱨᱛᱩᱡ, ᱵᱚᱨᱫᱤ, ᱢᱚᱬᱮ ᱜᱚᱴᱟᱝ ᱢᱳᱵᱟᱭᱤᱞ, ᱮᱭᱟᱭ ᱜᱚᱴᱟᱝ ᱥᱤᱢ ᱠᱟᱨᱰ ᱥᱟᱶᱛᱮ ᱟᱹᱰᱤ ᱜᱟᱱ ᱦᱟᱹᱛᱭᱟᱹᱨ ᱠᱚ ᱩᱫᱽᱫᱷᱟᱹᱨ ᱟᱠᱟᱫᱟ᱾ ᱯᱩᱞᱤᱥ ᱥᱩᱯᱟᱨ ᱚᱡᱚᱭ ᱞᱤᱱᱰᱟ ᱩᱠᱩ ᱠᱩᱢᱵᱽᱲᱩ ᱠᱟᱛᱷᱟ ᱵᱟᱰᱟᱭ ᱧᱟᱢ ᱠᱟᱛᱮ ᱥᱳᱱᱩᱣᱟ ᱛᱷᱟᱱᱟ ᱨᱮᱭᱟᱜ ᱯᱟᱱᱥᱩᱣᱟᱱ ᱵᱟᱸᱫᱽ ᱨᱮᱭᱟᱜ ᱴᱚᱴᱷᱟ ᱠᱚᱨᱮ ᱛᱚᱞᱟᱥ ᱠᱟᱹᱢᱤ ᱠᱚ ᱮᱛᱚᱦᱚᱵ ᱞᱮᱫᱼᱟ᱾ ᱴᱷᱤᱠᱟᱹᱱᱟ ᱧᱟᱢ ᱠᱟᱛᱮ ᱪᱚᱭᱵᱟᱥᱟ ᱨᱮᱱ ᱯᱩᱞᱤᱥ ᱟᱨ CRPF ᱠᱟᱹᱢᱤᱭᱟᱹᱨ ᱠᱚ ᱢᱤᱞᱟᱹ ᱠᱟᱛᱮ ᱚᱱᱟ ᱠᱟᱹᱢᱤ ᱫᱚᱠᱚ ᱛᱚᱲᱟᱣ ᱞᱮᱫᱼᱟ᱾ ᱚᱱᱠᱟ ᱞᱮᱠᱟᱨᱮ ᱤᱨᱟᱹᱞ ᱜᱚᱴᱟᱝ ᱦᱚᱲ ᱮᱨᱮᱥᱴ ᱥᱟᱶᱛᱮ ᱟᱹᱰᱤ ᱜᱚᱴᱟᱝ ᱦᱟᱹᱛᱭᱟᱹᱨ ᱦᱚᱸᱠᱚ ᱩᱫᱽᱫᱷᱟᱹᱨ ᱟᱠᱟᱫᱟ᱾ Bureau report, tribe TV. West Bengal, Uttar Pradesh, Bihar, Odisha ᱯᱚᱱᱚᱛ ᱨᱮᱱᱟᱜ ᱠᱤᱪᱷᱤ ᱴᱚᱴᱷᱟ ᱠᱚᱨᱮ ᱫᱟᱜ ᱡᱟᱹᱲᱤ ᱛᱚᱸᱜᱮ ᱜᱮ ᱢᱮᱱᱟᱜᱼᱟ᱾ ᱚᱱᱠᱟᱜᱮ ᱵᱤᱦᱟᱨ ᱯᱚᱱᱚᱛ ᱨᱮ 18 ᱡᱩᱱ ᱫᱷᱟᱹᱵᱤᱡ ᱨᱤᱢᱤᱞ ᱥᱟᱶᱛᱮ ᱫᱟᱜ ᱡᱟᱹᱲᱤ ᱦᱩᱭ ᱫᱟᱲᱮᱭᱟᱜᱼᱟ᱾ ᱦᱚᱭ ᱦᱤᱸᱥᱤᱫ ᱵᱟᱹᱠᱷᱩᱞ ᱨᱮᱱ ᱟᱹᱢᱟᱹᱞᱤᱭᱟᱹ ᱠᱚᱣᱟᱜ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ, ᱫᱟᱨᱟᱭ ᱠᱟᱱ 26 ᱠᱷᱚᱱ 27 ᱡᱩᱱ ᱫᱷᱟᱹᱵᱤᱡ ᱛᱮ ᱫᱤᱞᱞᱤ ᱨᱮᱦᱚᱸ ᱦᱚᱭ ᱫᱟᱜ ᱡᱟᱹᱲᱤ ᱦᱩᱭ ᱫᱟᱲᱮᱭᱟᱜᱼᱟ᱾ ᱪᱷᱚᱛᱛᱤᱥᱜᱚᱲ ᱥᱩᱠᱢᱟ ᱦᱚᱱᱚᱛ ᱱᱟᱠᱥᱟᱞ ᱴᱚᱴᱷᱟ ᱨᱮ ᱦᱚᱞᱟ CRPF ᱨᱮᱱ ᱯᱷᱟᱹᱫ ᱠᱚ ᱱᱟᱜᱚᱨᱤᱠ ᱮᱠᱥᱚᱱ ᱯᱨᱳᱜᱨᱟᱢ ᱠᱚ ᱥᱟᱯᱲᱟᱣ ᱞᱮᱫᱟ᱾ ᱚᱱᱟ ᱟᱠᱷᱲᱟ ᱨᱮ ᱦᱚᱲ ᱠᱚ ᱢᱟᱥᱠ, ᱥᱮᱱᱤᱴᱟᱭᱡᱟᱨ, ᱛᱷᱟᱹᱨᱤ ᱵᱟᱹᱴᱤ ᱥᱟᱶᱛᱮ ᱡᱚᱢᱟᱜ ᱧᱩᱣᱟᱜ ᱠᱚᱦᱚᱸ ᱠᱚ ᱦᱟᱹᱴᱤᱧᱟᱫ ᱠᱚᱣᱟ᱾ ᱪᱷᱚᱛᱛᱤᱥᱜᱚᱲ ᱥᱩᱠᱢᱟ ᱦᱚᱱᱚᱛ 150 ᱱᱚᱢᱵᱚᱨ CRPF battalion ᱠᱚ ᱨᱮᱸᱜᱮᱡ ᱦᱚᱲ ᱡᱚᱢ ᱧᱩ ᱚᱪᱚ ᱨᱮᱭᱟᱜ ᱢᱤᱫᱴᱟᱝ ᱯᱨᱳᱜᱨᱟᱢ ᱠᱚ ᱫᱚᱦᱚ ᱞᱮᱫᱼᱟ᱾ ᱚᱱᱟ ᱱᱚᱠᱥᱟᱞ ᱴᱚᱴᱷᱟ ᱨᱮᱱ ᱠᱤᱪᱷᱤ ᱜᱟᱱ ᱟᱛᱳ ᱨᱮᱱ ᱦᱚᱲ ᱡᱚᱢ ᱧᱩ ᱚᱪᱚ ᱠᱚ ᱞᱟᱹᱜᱤᱫ ᱛᱮ ᱢᱤᱫᱴᱟᱝ ᱴᱷᱟᱶ ᱠᱚ ᱛᱮᱭᱟᱨ ᱞᱮᱫᱼᱟ᱾ ᱚᱱᱟ ᱯᱨᱳᱜᱨᱟᱢ ᱴᱷᱟᱶ ᱨᱮ ᱥᱟᱱᱟᱢ ᱨᱮᱸᱜᱮᱡ ᱚᱨᱮᱡ ᱦᱚᱲ ᱠᱚ ᱦᱚᱦᱚᱣᱟᱫ ᱠᱚ ᱛᱟᱦᱮᱸᱫ ᱟᱨ ᱢᱟᱥᱠ, ᱥᱮᱱᱤᱴᱟᱭᱡᱟᱨ, ᱡᱚᱢ ᱧᱩ ᱦᱚᱸᱠᱚ ᱮᱢᱟᱦᱟᱫ ᱠᱚᱣᱟ᱾ ᱚᱱᱟ ᱥᱟᱶᱛᱮ ᱢᱤᱫ ᱵᱟᱨ ᱦᱚᱲ ᱫᱚ ᱛᱷᱟᱹᱨᱤ ᱵᱟᱹᱴᱤ, ᱰᱤᱯᱪᱤ, ᱵᱟᱹᱞᱴᱤᱱ ᱮᱢᱟᱱ ᱡᱤᱱᱤᱥ ᱦᱚᱸᱠᱚ ᱮᱢ ᱟᱠᱟᱫ ᱠᱚᱣᱟ᱾ CRPF ᱠᱚᱣᱟᱜ ᱚᱱᱟ ᱯᱨᱳᱜᱨᱟᱢ ᱨᱮ ᱪᱟᱞᱟᱣ ᱟᱠᱟᱱ ᱦᱚᱲ ᱫᱚ ᱥᱟᱱᱟᱢ ᱦᱚᱲ ᱜᱮ ᱠᱳᱨᱳᱱᱟ ᱟᱡᱟᱨ ᱨᱮᱭᱟᱜ ᱟᱹᱱ ᱟᱹᱨᱤ ᱠᱚ ᱢᱟᱱᱟᱣ ᱵᱟᱛᱟᱣ ᱠᱮᱜᱼᱟ ᱟᱨ ᱡᱚᱢ ᱧᱩ ᱠᱟᱛᱮ ᱟᱹᱰᱤ ᱨᱟᱹᱥᱠᱟᱹ ᱥᱟᱞᱟᱜ ᱠᱚ ᱨᱩᱣᱟᱹᱲ ᱮᱱᱟ᱾ ᱵᱤᱭᱩᱨᱳ ᱨᱤᱯᱳᱨᱴ, ᱴᱨᱟᱭᱤᱵᱽ TV᱾ ᱥᱟᱹᱨᱫᱤ ᱢᱟᱦᱟ ᱦᱤᱞᱳᱜ ᱯᱩᱨᱤ ᱡᱚᱜᱚᱱᱱᱟᱛᱷ ᱢᱚᱱᱫᱤᱨ ᱨᱮ ᱫᱮᱵᱚ ᱥᱱᱟᱱ ᱭᱟᱛᱨᱟ ᱦᱩᱭᱮᱱᱟ᱾ ᱚᱱᱟ ᱦᱤᱞᱳᱜ ᱢᱚᱱᱫᱤᱨ ᱪᱮᱛᱟᱱ ᱨᱮ ᱢᱤᱫᱴᱟᱝ ᱦᱮᱞᱤᱠᱮᱯᱴᱟᱨ ᱞᱤᱞ ᱥᱮᱨᱢᱟ ᱨᱮ ᱩᱰᱟᱹᱜ ᱠᱟᱱ ᱛᱟᱦᱮᱱᱟ᱾ ᱚᱱᱟ ᱠᱷᱟᱹᱛᱤᱨ ᱛᱮ ᱢᱚᱱᱫᱤᱨ ᱮᱰᱢᱤᱱᱤᱥᱴᱨᱮᱥᱚᱱ ᱟᱨ ᱯᱩᱞᱤᱥ ᱟᱹᱢᱟᱹᱞᱤᱭᱟᱹ ᱠᱚ ᱟᱹᱰᱤ ᱩᱭᱦᱟᱹᱨ ᱨᱮᱠᱚ ᱧᱩᱨ ᱞᱮᱱᱟ᱾ ᱛᱩᱱᱠᱷᱤ ᱛᱚᱞᱟᱥ ᱯᱚᱨᱮ ᱵᱟᱰᱟᱭ ᱧᱟᱢ ᱟᱠᱟᱱᱟ ᱡᱮ ᱚᱱᱟ ᱦᱮᱞᱤᱠᱮᱯᱴᱟᱨ ᱫᱚ ᱠᱳᱥᱴ ᱜᱟᱨᱰ ᱠᱚᱣᱟᱜ ᱛᱟᱦᱮᱸ ᱠᱟᱱᱟ᱾ ᱯᱚᱞᱚᱢᱮᱱ ᱥᱟᱹᱨᱫᱤ ᱢᱟᱦᱟ ᱦᱤᱞᱳᱜ ᱫᱚ ᱦᱤᱱᱫᱩ ᱫᱷᱚᱨᱚᱢ ᱨᱤᱱ ᱦᱚᱲ ᱠᱚᱣᱟᱜ ᱫᱮᱵᱚᱥᱱᱟᱱᱚ ᱯᱩᱨᱱᱤᱢᱟ ᱠᱟᱱᱟ᱾ ᱚᱱᱟ ᱦᱤᱞᱳᱜ ᱯᱩᱨᱤ ᱨᱮᱱᱟᱜ ᱡᱚᱜᱚᱱᱱᱟᱛᱷ ᱢᱚᱱᱫᱤᱨ ᱨᱮ ᱫᱮᱵᱚᱥᱱᱟᱱᱚ ᱡᱟᱛᱨᱟ ᱦᱩᱭ ᱟᱠᱟᱱᱟ᱾ ᱵᱷᱚᱠᱛᱚ ᱠᱚ ᱡᱚᱜᱚᱱᱱᱟᱛᱷ, ᱥᱩᱵᱷᱚᱫᱨᱟ, ᱵᱚᱲᱚᱵᱷᱚᱫᱨᱚ ᱯᱮᱭᱟ ᱴᱷᱟᱹᱠᱩᱨ ᱩᱢ ᱨᱮᱠᱚ ᱞᱟᱵᱟᱫᱷᱤᱭᱟᱹᱣ ᱞᱮᱱᱟ᱾ ᱩᱱ ᱚᱠᱛᱮ ᱡᱚᱜᱚᱱᱱᱟᱛᱷ ᱢᱚᱱᱫᱤᱨ ᱥᱩᱨ ᱨᱮ ᱢᱤᱫᱴᱟᱝ ᱦᱮᱞᱤᱠᱚᱯᱴᱟᱨ ᱞᱤᱞ ᱥᱮᱨᱢᱟ ᱨᱮ ᱩᱰᱟᱹᱣ ᱵᱟᱲᱟᱭ ᱠᱟᱱ ᱛᱟᱦᱮᱱ᱾ ᱚᱱᱟ ᱠᱷᱟᱹᱛᱤᱨ ᱛᱮ ᱡᱚᱜᱚᱱᱱᱟᱛᱷ ᱢᱚᱱᱫᱤᱨ ᱨᱤᱱ ᱮᱰᱢᱤᱱᱤᱥᱴᱨᱮᱥᱚᱱ ᱟᱨ ᱯᱩᱞᱤᱥ ᱟᱹᱢᱟᱹᱞᱤᱭᱟᱹ ᱟᱹᱰᱤ ᱠᱚ ᱦᱚᱨᱚᱵᱚᱨᱚ ᱞᱮᱱᱟ᱾ ᱪᱮᱫ ᱦᱚᱸ ᱵᱟᱝ ᱠᱚ ᱛᱷᱤᱛ ᱫᱟᱲᱮᱭᱟᱜ ᱠᱟᱱ ᱛᱟᱦᱮᱱ᱾ ᱛᱩᱱᱠᱷᱤ ᱛᱚᱞᱟᱥ ᱯᱚᱨᱮ ᱵᱟᱰᱟᱭ ᱧᱟᱢ ᱞᱮᱱᱟ ᱡᱮ ᱚᱱᱟ ᱦᱮᱞᱤᱠᱚᱯᱴᱟᱨ ᱫᱚ ᱠᱳᱥᱴ ᱜᱟᱨᱰ ᱠᱚᱣᱟᱜ ᱠᱟᱱᱟ᱾ ᱤᱠᱷᱟᱹᱱ ᱱᱚᱣᱟ ᱞᱮᱠᱟᱱ ᱠᱟᱹᱢᱤ ᱦᱚᱨᱟ ᱫᱚ ᱡᱚᱜᱚᱱᱱᱟᱛᱷ ᱢᱚᱱᱫᱤᱨ ᱨᱤᱱ ᱟᱹᱢᱟᱹᱞᱤᱭᱟᱹ ᱟᱹᱰᱤ ᱛᱮᱫ ᱠᱚ ᱦᱤᱨᱠᱟᱹ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱚᱢᱢᱩ ᱠᱟᱥᱢᱤᱨ ᱨᱮᱱᱟᱜ ᱠᱩᱯᱣᱟᱲᱟ ᱛᱷᱚᱱᱚᱛ ᱨᱮᱱ ᱟᱨᱢᱤ ᱥᱠᱩᱞ ᱨᱮᱱᱟᱜ ᱧᱩᱛᱩᱢ ᱵᱚᱫᱚᱞ ᱠᱟᱛᱮ ᱱᱟᱣᱟ ᱛᱮ ᱧᱩᱛᱩᱢ ᱠᱚ ᱫᱚᱦᱚ ᱟᱠᱟᱫᱟ ᱟᱥᱩᱛᱳᱥ ᱟᱨᱢᱤ ᱜᱩᱰᱣᱤᱞ ᱥᱠᱩᱞ᱾ ᱚᱱᱟ ᱥᱠᱩᱞ ᱨᱮᱱᱟᱜ ᱧᱩᱛᱩᱢ ᱫᱚ ᱠᱚᱞᱚᱱᱮᱞ ᱟᱥᱩᱛᱳᱥ ᱥᱚᱨᱢᱟ ᱦᱟᱜ ᱩᱭᱦᱟᱹᱨ ᱛᱮᱠᱚ ᱛᱮᱭᱟᱨ ᱞᱮᱫ ᱛᱟᱦᱮᱱᱟ᱾ ᱦᱚᱞᱟ ᱱᱚᱣᱟ ᱥᱠᱩᱞ ᱩᱰᱷᱟᱹᱣ ᱥᱟᱹᱜᱩᱱ ᱠᱟᱹᱢᱤ ᱦᱚᱨᱟ ᱨᱮ Lieutenant General DP Pandey, AVSM, VSM, General Officer Commanding ᱦᱚᱸ ᱥᱮᱴᱮᱨ ᱠᱚ ᱛᱟᱦᱮᱸ ᱞᱮᱱᱟ᱾ ᱚᱱᱟ ᱥᱟᱶᱛᱮ ᱠᱚᱞᱚᱱᱮᱞ ᱟᱥᱩᱛᱳᱥ ᱨᱮᱱ ᱚᱲᱟᱜ ᱮᱨᱟ ᱦᱚᱸ ᱯᱚᱞᱞᱚᱵᱤ ᱟᱥᱩᱛᱳᱥ ᱦᱚᱸ ᱱᱚᱣᱟ ᱠᱟᱹᱢᱤ ᱦᱚᱨᱟ ᱨᱮ ᱢᱟᱹᱱ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ᱾ ᱱᱚᱣᱟ ᱵᱤᱨᱫᱟᱹᱜᱟᱲ ᱨᱮᱱᱟᱜ ᱥᱟᱱᱟᱢ ᱠᱟᱹᱢᱤ ᱦᱚᱨᱟ ᱜᱮ ᱱᱤᱛᱚᱜ ᱱᱟᱣᱟ ᱛᱮᱠᱚ ᱥᱟᱯᱲᱟᱣ ᱟᱠᱟᱫᱟ᱾ ᱱᱤᱛ ᱵᱚᱱ ᱧᱮᱞᱟ ᱨᱟᱭᱜᱚᱸᱡᱽ ᱥᱟᱶᱛᱮ ᱥᱩᱨ ᱥᱟᱺᱜᱤᱧ ᱢᱟᱨᱟᱝ ᱵᱟᱡᱟᱨ ᱨᱮ ᱱᱤᱛᱚᱜ ᱛᱤᱱᱟᱹᱜ ᱢᱮᱱᱟᱜᱼᱟ ᱴᱮᱢᱯᱟᱨᱮᱪᱟᱨ ᱟᱨ ᱛᱤᱱᱟᱹᱜ ᱢᱮᱱᱟᱜᱼᱟ ᱦᱤᱭᱩᱢᱤᱰᱤᱴᱤ᱾ ᱨᱟᱭᱜᱚᱸᱡᱽ ᱨᱮ ᱱᱤᱛᱚᱜ ᱢᱮᱠᱥᱤᱢᱟᱢ ᱴᱮᱢᱯᱟᱨᱮᱪᱟᱨ ᱢᱮᱱᱟᱜᱼᱟ 29 ᱰᱤᱜᱽᱨᱤ ᱥᱮᱞᱥᱤᱭᱟᱥ, ᱦᱤᱭᱩᱢᱤᱰᱤᱴᱤ ᱢᱮᱱᱟᱜᱼᱟ 84%᱾ ᱠᱳᱞᱠᱟᱛᱟ ᱨᱮ ᱱᱤᱛᱚᱜ ᱴᱮᱢᱯᱟᱨᱮᱪᱟᱨ ᱢᱮᱱᱟᱜᱼᱟ 31 ᱰᱤᱜᱽᱨᱤ ᱥᱮᱞᱥᱤᱭᱟᱥ, ᱦᱤᱭᱩᱢᱤᱰᱤᱴᱤ 77%᱾ ᱨᱟᱸᱪᱤ ᱨᱮ ᱱᱤᱛᱚᱜ ᱴᱮᱢᱯᱟᱨᱮᱪᱟᱨ ᱢᱮᱱᱟᱜᱼᱟ 27 ᱰᱤᱜᱽᱨᱤ ᱥᱮᱞᱥᱤᱭᱟᱥ, ᱦᱤᱭᱩᱢᱤᱰᱤᱴᱤ 78%᱾ ᱵᱷᱩᱵᱚᱱᱮᱥᱣᱚᱨ ᱨᱮ ᱱᱤᱛᱚᱜ ᱢᱮᱠᱥᱤᱢᱟᱢ ᱴᱮᱢᱯᱟᱨᱮᱪᱟᱨ ᱢᱮᱱᱟᱜᱼᱟ 30 ᱰᱤᱜᱽᱨᱤ ᱥᱮᱞᱥᱤᱭᱟᱥ, ᱦᱤᱭᱩᱢᱤᱰᱤᱴᱤ 74%᱾ ᱫᱤᱞᱞᱤ ᱨᱮ ᱱᱤᱛᱚᱜ ᱴᱮᱢᱯᱟᱨᱮᱪᱟᱨ ᱢᱮᱱᱟᱜᱼᱟ 31 ᱰᱤᱜᱽᱨᱤ ᱥᱮᱞᱥᱤᱭᱟᱥ, ᱦᱤᱭᱩᱢᱤᱰᱤᱴᱤ 57%᱾ ᱢᱩᱢᱵᱟᱭ ᱨᱮ ᱱᱤᱛᱚᱜ ᱴᱮᱢᱯᱟᱨᱮᱪᱟᱨ ᱢᱮᱱᱟᱜᱼᱟ 28 ᱰᱤᱜᱽᱨᱤ ᱥᱮᱞᱥᱤᱭᱟᱥ, ᱦᱤᱭᱩᱢᱤᱰᱤᱴᱤ 83%᱾ ᱵᱮᱝᱜᱟᱞᱩᱨᱩ ᱨᱮ ᱱᱤᱛᱚᱜ ᱴᱮᱢᱯᱟᱨᱮᱪᱟᱨ ᱢᱮᱱᱟᱜᱼᱟ 23 ᱰᱤᱜᱽᱨᱤ ᱥᱮᱞᱥᱤᱭᱟᱥ, ᱦᱤᱭᱩᱢᱤᱰᱤᱴᱤ 83%᱾ ᱦᱟᱭᱫᱨᱟᱵᱟᱫ ᱨᱮ ᱱᱤᱛᱚᱜ ᱴᱮᱢᱯᱟᱨᱮᱪᱟᱨ ᱢᱮᱱᱟᱜᱼᱟ 25 ᱰᱤᱜᱽᱨᱤ ᱥᱮᱞᱥᱤᱭᱟᱥ, ᱦᱤᱭᱩᱢᱤᱰᱤᱴᱤ 76%᱾ ᱱᱤᱛ ᱵᱚᱱ ᱧᱮᱞᱟ ᱛᱮᱦᱮᱧᱟᱜ ᱠᱷᱮᱞ ᱠᱷᱚᱵᱚᱨ ᱠᱚ᱾ ᱤᱭᱩᱨᱳ 2020 ᱯᱷᱩᱴᱵᱚᱞ ᱪᱟᱢᱯᱤᱭᱟᱱᱥᱤᱯ ᱜᱨᱩᱯ F ᱨᱮᱱᱟᱜ ᱢᱮᱪ ᱨᱮ ᱦᱟᱝᱜᱮᱨᱤ ᱥᱟᱞᱟᱜ 2-2 ᱜᱳᱞ ᱛᱮᱠᱚ ᱰᱨᱚ ᱠᱮᱫᱟ ᱡᱟᱨᱢᱟᱱᱤ᱾ ᱚᱱᱟ ᱥᱟᱶᱛᱮ ᱨᱟᱣᱩᱱᱰ ᱚᱯᱷ 16 ᱨᱮᱦᱚᱸ ᱠᱚ ᱨᱟᱠᱟᱵ ᱮᱱᱟ᱾ ᱤᱭᱩᱨᱳ 2020 ᱯᱷᱩᱴᱵᱚᱞ ᱪᱟᱢᱯᱤᱭᱟᱱᱥᱤᱯ ᱜᱨᱩᱯ F ᱨᱮᱱᱟᱜ ᱢᱮᱪ ᱨᱮ ᱦᱟᱝᱜᱮᱨᱤ ᱥᱟᱞᱟᱜ 2-2 ᱜᱳᱞ ᱛᱮᱠᱚ ᱰᱨᱚ ᱠᱮᱫᱟ ᱡᱟᱨᱢᱟᱱᱤ᱾ ᱯᱷᱟᱥᱴ ᱦᱟᱯ ᱨᱮᱱᱟᱜ 11 ᱢᱤᱱᱤᱴ ᱨᱮᱜᱮ ᱮ ᱥᱟᱞᱟᱭᱟᱜ ᱜᱳᱞ ᱛᱮᱠᱚ ᱞᱟᱦᱟ ᱞᱮᱱᱟ ᱦᱟᱝᱜᱮᱨᱤ᱾ ᱤᱱᱟᱹ ᱛᱟᱭᱚᱢ ᱯᱷᱟᱥᱴ ᱦᱟᱯ ᱨᱮ ᱢᱤᱫᱴᱤᱡ ᱦᱚᱸ ᱜᱳᱞ ᱵᱟᱝ ᱦᱩᱭ ᱞᱮᱱᱟ᱾ ᱥᱮᱠᱮᱱᱰ ᱦᱟᱯ ᱨᱮᱱᱟᱜ 66 ᱢᱤᱱᱤᱴ ᱨᱮ ᱠᱮ ᱦᱮᱵᱟᱨᱡᱟᱜ ᱜᱳᱞ ᱛᱮ ᱚᱱᱟ ᱢᱮᱪ ᱰᱨᱚ ᱨᱮᱠᱚ ᱟᱹᱜᱩ ᱞᱮᱫᱟ ᱡᱟᱨᱢᱟᱱᱤ᱾ ᱤᱱᱟᱹ ᱛᱟᱭᱚᱢ 68 ᱢᱤᱱᱤᱴ ᱨᱮ ᱦᱟᱝᱜᱮᱨᱤ ᱠᱷᱚᱡ ᱟᱨᱚ ᱢᱤᱫ ᱜᱳᱞ ᱮᱢ ᱞᱮᱫᱟᱭ ᱮ ᱥᱠᱮᱯᱷᱟᱨ᱾ ᱢᱮᱪ ᱨᱮᱱᱟᱜ ᱢᱩᱪᱟᱹᱫ ᱥᱮᱫ 74 ᱢᱤᱱᱤᱴ ᱨᱮ ᱮᱞ ᱜᱳᱨᱮᱡᱽᱠᱟᱣᱟᱜ ᱜᱳᱞ ᱛᱮ ᱚᱱᱟ ᱢᱮᱪ 2-2 ᱜᱳᱞ ᱛᱮᱠᱚ ᱟᱹᱜᱩ ᱞᱮᱫᱟ ᱡᱟᱨᱢᱟᱱᱤ᱾ ᱤᱱᱟᱹ ᱛᱟᱭᱚᱢ ᱟᱫᱚ ᱢᱤᱫᱴᱤᱡ ᱦᱚᱸ ᱜᱳᱞ ᱵᱟᱝ ᱦᱩᱭ ᱫᱟᱲᱮ ᱞᱮᱱᱟ᱾ ᱡᱟᱨᱢᱟᱱᱤᱣᱟᱜ ᱵᱚᱞ ᱯᱚᱥᱮᱥᱚᱱ 76% ᱛᱟᱦᱮᱸ ᱠᱟᱱᱟ᱾ ᱱᱚᱣᱟ ᱢᱮᱪ ᱰᱨᱚ ᱠᱟᱛᱮ ᱨᱟᱣᱩᱱᱰ ᱚᱯᱷ 16 ᱨᱮᱠᱚ ᱨᱟᱠᱟᱵ ᱮᱱᱟ ᱡᱟᱨᱢᱟᱱᱤ᱾ ᱱᱚᱣᱟ ᱢᱮᱪ ᱦᱩᱭ ᱞᱮᱱᱟ ᱡᱟᱨᱢᱟᱱᱤ ᱢᱤᱭᱩᱱᱤᱠ ᱨᱮᱱᱟᱜ ᱮᱞᱟᱭᱮᱱᱡᱽ ᱮᱨᱮᱱᱟ ᱜᱨᱟᱣᱩᱱᱰ ᱨᱮ᱾ 5 ᱯᱚᱭᱮᱱᱴᱥ ᱟᱨᱡᱟᱣ ᱠᱟᱛᱮ ᱯᱚᱭᱮᱱᱴ ᱴᱮᱵᱤᱞ ᱨᱮᱱᱟᱜ ᱪᱮᱛᱟᱱ ᱨᱮᱠᱚ ᱛᱟᱦᱮᱸᱭᱮᱱᱟ ᱯᱷᱨᱟᱱᱥ ᱟᱨ 4 ᱯᱚᱭᱮᱱᱴᱥ ᱟᱨᱡᱟᱣ ᱠᱟᱛᱮ ᱡᱟᱨᱢᱟᱱᱤ ᱫᱚ ᱫᱚᱥᱟᱨ ᱫᱷᱟᱯ ᱨᱮᱠᱚ ᱛᱟᱦᱮᱸᱭᱮᱱᱟ᱾ ᱯᱚᱨᱛᱩᱜᱟᱞ ᱟᱨ ᱦᱟᱝᱜᱮᱨᱤ ᱫᱚ ᱵᱤᱫᱟᱹᱭ ᱠᱤᱱ ᱦᱟᱛᱟᱣ ᱠᱟᱫᱟ᱾ ᱤᱭᱩᱨᱳ 2020 ᱯᱷᱩᱴᱵᱚᱞ ᱪᱟᱢᱯᱤᱭᱟᱱᱥᱤᱯ ᱜᱨᱩᱯ F ᱨᱮᱱᱟᱜ ᱟᱨᱦᱚᱸ ᱢᱤᱫᱴᱟᱝ ᱢᱮᱪ ᱨᱮ ᱯᱷᱨᱟᱱᱥ ᱥᱟᱞᱟᱜ 2-2 ᱜᱳᱞ ᱛᱮᱠᱚ ᱰᱨᱚ ᱞᱮᱫᱟ ᱯᱚᱨᱛᱩᱜᱟᱞ᱾ ᱰᱨᱚ ᱠᱟᱛᱮ ᱨᱮᱦᱚᱸ ᱨᱟᱣᱩᱱᱰ ᱚᱯᱷ 16 ᱨᱮ ᱵᱟᱠᱚ ᱨᱟᱠᱟᱵ ᱫᱟᱲᱮ ᱟᱠᱟᱫᱟ ᱯᱚᱨᱛᱩᱜᱟᱞ᱾ ᱤᱭᱩᱨᱳ 2020 ᱜᱨᱩᱯ F ᱨᱮᱱᱟᱜ ᱟᱨ ᱢᱤᱫ ᱢᱮᱪ ᱨᱮ ᱯᱷᱨᱟᱱᱥ ᱴᱷᱮᱱ ᱠᱷᱚᱱ 2-2 ᱜᱳᱞ ᱛᱮᱠᱚ ᱰᱨᱚ ᱞᱮᱫᱟ ᱯᱚᱨᱛᱩᱜᱟᱞ᱾ ᱱᱚᱣᱟ ᱢᱮᱪ ᱰᱨᱚ ᱠᱟᱛᱮ ᱨᱮᱦᱚᱸ ᱨᱟᱣᱩᱱᱰ ᱚᱯᱷ 16 ᱨᱮ ᱵᱟᱠᱚ ᱨᱟᱠᱟᱵ ᱫᱟᱲᱮᱭᱟᱫᱟ ᱯᱚᱨᱛᱩᱜᱟᱞ᱾ ᱯᱷᱟᱥᱴ ᱦᱟᱯ ᱨᱮᱱᱟᱜ 31 ᱢᱤᱱᱤᱴ ᱨᱮᱜᱮ ᱯᱮᱱᱟᱞᱴᱤ ᱠᱷᱚᱡ ᱜᱳᱞ ᱮᱢ ᱞᱮᱫᱟᱭ ᱯᱚᱨᱛᱩᱜᱟᱞ ᱨᱤᱱᱤᱡ ᱥᱴᱟᱨ ᱠᱷᱮᱞᱳᱰᱤᱭᱟᱹ ᱠᱨᱤᱥᱴᱤᱭᱟᱱᱳ ᱨᱳᱱᱟᱞᱰᱳ᱾ ᱤᱱᱟᱹ ᱛᱟᱭᱚᱢ ᱯᱷᱟᱥᱴ ᱦᱟᱯ ᱨᱮᱱᱟᱜ ᱮᱠᱥᱴᱨᱟ ᱢᱤᱱᱤᱴ ᱨᱮ ᱠᱟᱨᱤᱢ ᱵᱮᱱᱡᱮᱢᱟ ᱯᱮᱱᱟᱞᱴᱤ ᱠᱷᱚᱡ ᱢᱤᱫ ᱜᱳᱞ ᱮᱢ ᱠᱟᱛᱮ ᱚᱱᱟ ᱢᱮᱪ ᱰᱨᱚ ᱨᱮᱠᱚ ᱟᱹᱜᱩ ᱞᱮᱫᱟ ᱯᱷᱨᱟᱱᱥ᱾ ᱥᱮᱠᱮᱱᱰ ᱦᱟᱯ ᱨᱮᱱᱟᱜ 47 ᱢᱤᱱᱤᱴ ᱨᱮᱜᱮ ᱠᱟᱨᱤᱢ ᱵᱮᱱᱡᱮᱢᱟᱣᱟᱜ ᱟᱨ ᱢᱤᱫ ᱜᱳᱞ ᱛᱮ ᱞᱟᱦᱟ ᱞᱮᱱᱟ ᱠᱚ ᱯᱷᱨᱟᱱᱥ᱾ 60 ᱢᱤᱱᱤᱴ ᱨᱮ ᱠᱨᱤᱥᱴᱤᱭᱟᱱᱳ ᱨᱳᱱᱟᱞᱰᱳ ᱯᱮᱱᱟᱞᱴᱤ ᱠᱷᱚᱱ ᱢᱤᱫ ᱜᱳᱞ ᱮᱢ ᱠᱟᱛᱮ ᱚᱱᱟ ᱢᱮᱪ 2-2 ᱨᱮ ᱟᱹᱜᱩ ᱞᱮᱫᱟᱭ᱾ ᱤᱱᱟᱹ ᱛᱟᱭᱚᱢ ᱟᱫᱚ ᱢᱤᱫᱴᱤᱡ ᱦᱚᱸ ᱜᱳᱞ ᱵᱟᱝ ᱦᱩᱭ ᱫᱟᱲᱮ ᱞᱮᱱᱟ᱾ ᱯᱷᱨᱟᱱᱥ ᱟᱜ ᱵᱚᱞ ᱯᱚᱡᱮᱥᱚᱱ 53% ᱛᱟᱦᱮᱸ ᱠᱟᱱ ᱛᱟᱠᱚᱣᱟ᱾ ᱱᱚᱣᱟ ᱢᱮᱪ ᱫᱚ ᱦᱟᱝᱜᱮᱨᱤ ᱵᱩᱰᱟᱯᱮᱥᱴ ᱨᱮᱱᱟᱜ ᱯᱩᱥᱠᱟᱥ ᱟᱨᱮᱱᱟ ᱥᱴᱮᱰᱤᱭᱟᱢ ᱨᱮ ᱦᱩᱭ ᱞᱮᱱᱟ᱾ ᱱᱤᱭᱟᱹ ᱜᱨᱩᱯ ᱠᱷᱚᱱ ᱯᱷᱨᱟᱱᱥ ᱟᱨ ᱡᱟᱨᱢᱟᱱᱤ ᱨᱟᱣᱩᱱᱰ ᱚᱯᱷ 16 ᱨᱮᱠᱤᱱ ᱪᱟᱞᱟᱣ ᱠᱟᱱᱟ᱾ ᱯᱚᱨᱛᱩᱜᱟᱞ ᱟᱨ ᱦᱟᱝᱜᱮᱨᱤ ᱫᱚ ᱵᱤᱫᱟᱹᱭ ᱠᱤᱱ ᱦᱟᱛᱟᱣ ᱠᱮᱫᱟ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾